ᱥᱟᱨᱱᱟ ᱫᱷᱚᱨᱚᱢ ᱡᱚᱠᱷᱚᱱ ᱯᱨᱚᱪᱟᱨ ᱮᱦᱚᱵ ᱞᱮᱱᱟ, ᱩᱱᱠᱤᱱ ᱫᱚ ᱟᱵᱚ ᱵᱷᱚᱸᱡᱽ ᱫᱤᱥᱚᱢ ᱨᱮᱫᱚ ᱮᱛᱚᱦᱚᱵ ᱫᱚ ᱥᱟᱨᱱᱟ ᱫᱷᱚᱨᱚᱢ ᱯᱨᱚᱪᱟᱨ ᱫᱚ ᱟᱞᱮᱭᱟᱜ ᱟᱹᱛᱩ ᱠᱷᱚᱱ, ᱵᱷᱟᱜᱟᱵᱚᱛᱤ ᱠᱷᱚᱱ ᱮᱦᱚᱵ ᱞᱮᱱᱟ 1956 ᱨᱮ᱾ ᱚᱱᱟ ᱦᱤᱥᱟᱹᱵ ᱛᱮᱫᱚ ᱩᱱᱠᱤᱱ ᱚᱸᱰᱮ ᱠᱷᱚᱱ ᱠᱤᱱ ᱢᱤᱥᱚᱱ ᱠᱤᱱ ᱮᱦᱚᱵ ᱞᱮᱫᱟ ᱡᱮ ᱟᱵᱚ ᱫᱚ ᱫᱷᱚᱨᱢᱚ ᱫᱚᱵᱚᱱ ᱞᱟᱹᱭᱟ ᱥᱟᱨᱱᱟ ᱫᱷᱚᱨᱚᱢ ᱢᱮᱱᱛᱮ᱾ ᱟᱨ ᱚᱱᱟ ᱞᱟᱦᱟ ᱛᱮᱦᱚᱸ ᱩᱱᱠᱤᱱ ᱡᱚᱠᱷᱚᱱ ᱡᱷᱟᱲᱠᱷᱚᱸᱰ ᱨᱮᱱᱟᱜ ᱢᱤᱫᱴᱟᱝ ᱟᱹᱛᱩ ᱨᱮ 1949 ᱨᱮ ᱫᱩᱯᱲᱩᱵ ᱦᱩᱭ ᱞᱮᱱ ᱛᱟᱦᱮᱸᱜᱼᱟ, ᱴᱚᱴᱮᱨᱟ ᱟᱹᱛᱩ ᱨᱮ᱾ ᱚᱸᱰᱮ ᱦᱚᱸ ᱢᱮᱱ ᱞᱮᱱ ᱛᱟᱦᱮᱸᱫ 49 ᱨᱮᱱᱟᱜ ᱠᱟᱛᱷᱟ ᱡᱮ ᱦᱚᱲ ᱞᱮᱠᱷᱟ ᱦᱩᱭᱩᱜ ᱠᱟᱱᱟ 1951 ᱨᱮ, ᱩᱱ ᱡᱚᱦᱚᱜ ᱫᱚ ᱚᱸᱰᱮ ᱜᱮᱠᱚ ᱢᱤᱫᱴᱟᱝ ᱠᱚ ᱨᱤᱡᱚᱞᱩᱥᱚᱱ ᱠᱚ ᱦᱟᱛᱟᱣ ᱞᱮᱫᱟ, ᱡᱟᱦᱟᱸ 51 ᱥᱮᱱᱥᱟᱥ ᱨᱮᱫᱚ ᱦᱚᱲ ᱞᱮᱠᱷᱟ ᱫᱚ ᱟᱵᱚ ᱥᱟᱱᱛᱟᱲ ᱛᱮ ᱟᱨ ᱮᱴᱟᱜ ᱟᱹᱫᱤᱵᱟᱹᱥᱤ ᱠᱚ ᱟᱵᱚ ᱫᱚ ᱟᱵᱚᱣᱟᱜ ᱫᱷᱚᱨᱚᱢ ᱠᱚᱫᱚ ᱥᱟᱨᱱᱟ ᱫᱷᱚᱨᱚᱢ ᱵᱚᱱ ᱚᱞᱟ᱾ ᱚᱱᱟ ᱦᱤᱥᱟᱹᱵ ᱛᱮ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱵᱟᱝᱢᱟ ᱥᱤᱝᱵᱷᱩᱢ ᱡᱤᱞᱟᱹ ᱨᱮᱱᱟᱜ ᱡᱟᱦᱟᱸ ᱥᱮᱱᱥᱟᱥ ᱦᱩᱭ ᱞᱮᱱᱟ ᱤᱱᱟᱹ ᱥᱮᱨᱢᱟ, ᱚᱠᱟ ᱡᱮ ᱢᱤᱫᱴᱟᱝ ᱥᱟᱦᱮᱵ ᱦᱮᱡ ᱞᱮᱱᱟ PhD ᱞᱟᱹᱜᱤᱫ ᱛᱮ, ᱩᱱᱤ ᱚᱱᱟᱭ ᱨᱤᱥᱟᱨᱪ ᱟᱠᱟᱫᱼᱟ ᱡᱮ ᱵᱟᱝᱢᱟ 51 ᱥᱮᱱᱥᱟᱥ ᱨᱮ ᱨᱚᱜᱷᱩᱱᱟᱛᱷ ᱢᱩᱨᱢᱩ ᱛᱤᱠᱤᱱᱟᱜ ᱟᱸᱫᱮ ᱛᱮ 2 ᱞᱟᱠᱷ ᱥᱟᱱᱛᱟᱲ ᱥᱟᱨᱱᱟ ᱫᱷᱚᱨᱚᱢ ᱠᱚ ᱚᱞ ᱟᱠᱟᱫᱟ᱾ ᱟᱹᱰᱤ ᱠᱩᱥᱤ ᱨᱮᱱᱟᱜ ᱠᱟᱛᱷᱟ, 2011 ᱨᱮ ᱚᱠᱟ ᱥᱮᱱᱥᱟᱥ ᱦᱩᱭᱮᱱᱟ, ᱚᱱᱟ ᱥᱮᱱᱥᱟᱥ ᱞᱮᱠᱷᱟ ᱨᱮᱫᱚ ᱟᱹᱰᱤ ᱜᱟᱱ ᱜᱮᱵᱚᱱ ᱛᱟᱯᱟᱢ ᱠᱟᱱᱟ ᱫᱷᱚᱨᱚᱢ ᱠᱷᱟᱹᱛᱤᱨ᱾ ᱵᱮᱝᱜᱚᱞ ᱨᱮᱫᱚ ᱠᱚ ᱢᱮᱱᱮᱫᱼᱟ ᱥᱟᱹᱨᱤ ᱫᱷᱚᱨᱚᱢ, ᱟᱵᱚ ᱥᱟᱨᱱᱟ ᱫᱷᱚᱨᱚᱢ, ᱵᱤᱫᱤᱱ ᱮᱢᱟᱱ ᱛᱮᱢᱟᱱ᱾ ᱛᱚ ᱱᱤᱱᱟᱹᱜ ᱤᱧ ᱞᱟᱹᱭ ᱟᱯᱮᱭᱟ, 2011 ᱥᱮᱱᱥᱟᱥ ᱚᱠᱟ ᱦᱩᱭ ᱟᱠᱟᱱᱟ, ᱚᱱᱟ ᱥᱮᱱᱥᱟᱥ ᱨᱮ ᱥᱟᱨᱱᱟ ᱫᱷᱚᱨᱚᱢ ᱠᱚᱫᱚ 50 ᱞᱟᱠᱷ ᱠᱚ ᱚᱞ ᱟᱠᱟᱫᱼᱟ᱾ ᱡᱚᱛᱚ ᱟᱹᱫᱤᱵᱟᱹᱥᱤ ᱠᱚ, ᱚᱱᱟ ᱵᱷᱤᱛᱚᱨ ᱥᱟᱱᱛᱟᱲ ᱫᱚ ᱚᱸᱰᱮ ᱵᱷᱤᱛᱚᱨ 16 ᱞᱟᱠᱷ ᱟᱵᱚ ᱫᱚ᱾ ᱟᱨ ᱵᱮᱝᱜᱚᱞ ᱨᱮᱱ ᱟᱵᱚ ᱥᱟᱱᱛᱟᱲ ᱚᱠᱚᱭ ᱠᱚ ᱢᱮᱱᱟᱜ ᱠᱚᱣᱟ, ᱚᱸᱰᱮ ᱫᱚ ᱢᱚᱴᱮ 5 ᱞᱟᱠᱷ ᱜᱮ ᱥᱟᱹᱨᱤ ᱫᱷᱚᱨᱚᱢ ᱫᱚᱠᱚ ᱚᱞᱟ᱾ ᱛᱟᱦᱞᱮ ᱵᱷᱳᱴ ᱦᱤᱥᱟᱹᱵ ᱞᱮᱠᱷᱟᱱ ᱫᱚ ᱱᱤᱛ ᱫᱚ ᱦᱩᱱᱟᱹᱝ ᱵᱚᱱ ᱜᱚᱵᱷᱚᱨᱱᱢᱮᱱᱴ ᱚᱯᱷ ᱤᱱᱰᱤᱭᱟ ᱴᱷᱮᱱ ᱵᱚᱱ ᱪᱟᱞᱟᱜ ᱠᱷᱟᱱ ᱫᱚ ᱟᱵᱚᱣᱟᱜ ᱫᱚ ᱦᱩᱱᱟᱹᱝ ᱱᱤᱛ ᱫᱚ ᱵᱷᱳᱴ ᱦᱤᱥᱟᱹᱵ ᱛᱮᱫᱚ ᱦᱩᱱᱟᱹᱝ ᱥᱟᱨᱱᱟ ᱫᱷᱚᱨᱚᱢ ᱜᱮ ᱦᱟᱛᱟᱣ ᱞᱟᱹᱠᱛᱤ᱾ ᱡᱮ ᱵᱟᱝ ᱵᱚᱭᱦᱟ ᱠᱚ ᱞᱟᱹᱭ᱾ ᱚᱱᱟᱜᱤᱧ ᱢᱮᱱᱟ, ᱟᱨ ᱠᱷᱚᱱᱟᱜ ᱱᱤᱭᱟᱹ ᱡᱩᱞᱟᱭ ᱠᱷᱚᱱ ᱦᱚᱲ ᱞᱮᱠᱷᱟ ᱮᱦᱚᱵ᱾ ᱡᱩᱞᱟᱭ, ᱱᱤᱭᱟᱹ ᱱᱮᱥᱟᱜ ᱡᱩᱞᱟᱭ ᱠᱷᱚᱱ ᱦᱤᱡᱩᱜ ᱠᱟᱱᱟ, ᱢᱤᱫ ᱵᱟᱨ ᱵᱚᱸᱜᱟ ᱢᱮᱱᱟᱜᱼᱟ᱾ ᱚᱸᱰᱮ ᱤᱧ ᱫᱚ ᱱᱤᱱᱟᱹᱜ ᱤᱧ ᱱᱮᱦᱚᱨ ᱯᱮᱭᱟ ᱡᱮ ᱟᱵᱚ ᱥᱤᱠᱷᱟᱹᱣ ᱠᱚ, ᱵᱷᱚᱞᱮᱱᱴᱤᱭᱟᱨ ᱵᱮᱱᱟᱣ ᱠᱚᱣᱟ ᱟᱹᱛᱩ ᱟᱹᱛᱩ, ᱚᱠᱚᱭ ᱞᱮᱠᱷᱟ ᱠᱚ, ᱫᱤᱠᱩ ᱠᱚᱠᱚ ᱦᱤᱡᱩᱜᱼᱟ, ᱢᱟᱥᱴᱟᱨ ᱠᱚ ᱦᱤᱡᱩᱜᱼᱟ ᱚᱸᱰᱮ, ᱩᱱᱠᱩ ᱫᱚ ᱪᱮᱫ ᱠᱚᱢᱟ, ᱩᱱᱠᱩ ᱪᱮᱫ ᱠᱚ ᱚᱞᱮᱜᱼᱟ, ᱵᱟᱠᱷᱟᱱ ᱦᱤᱱᱫᱩ ᱠᱚ ᱚᱞ ᱦᱚᱪᱚ ᱠᱚᱣᱟ ᱫᱤᱠᱩ᱾ ᱟᱵᱚᱨᱮᱱ ᱵᱷᱚᱞᱮᱱᱴᱤᱭᱟᱨ ᱠᱚ ᱪᱟᱞᱟᱜ ᱢᱟ ᱟᱹᱛᱩ ᱟᱹᱛᱩ, ᱟᱨ ᱩᱱᱠᱩ